ᱡᱚᱦᱟᱨ ᱜᱮ ᱥᱟᱱᱟᱢ ᱠᱚ ᱜᱚᱜᱚ ᱵᱟᱵᱟ ᱵᱚᱭᱦᱟ ᱢᱤᱥᱨᱟ᱾ ᱛᱮᱦᱮᱧ ᱦᱚᱸ ᱟᱵᱚ ᱠᱚ ᱛᱟᱞᱟᱨᱮ ᱟᱹᱰᱤ ᱱᱟᱯᱟᱭ ᱠᱟᱛᱷᱟᱧ ᱟᱹᱜᱩ ᱠᱟᱫᱟ᱾ ᱛᱮᱦᱮᱧ ᱫᱚᱧ ᱜᱟᱞᱢᱟᱨᱟᱣᱟ ᱢᱮᱞᱟ᱾ ᱛᱮᱦᱮᱧ ᱫᱚᱧ ᱜᱟᱞᱢᱟᱨᱟᱣᱟ ᱚᱠᱟ ᱚᱠᱟ ᱢᱮᱞᱟ ᱦᱩᱭᱩᱜ ᱠᱟᱱ, ᱚᱠᱟ ᱚᱠᱟ ᱟᱛᱳ ᱨᱮᱠᱚ ᱢᱮᱞᱟ ᱦᱚᱪᱚᱭᱮᱫ ᱠᱟᱱ, ᱚᱠᱟ ᱚᱠᱟ ᱟᱛᱳ ᱨᱮᱠᱚ ᱱᱟᱭᱤᱴ ᱫᱷᱟᱢᱟᱠᱟ ᱦᱚᱪᱚᱭᱮᱫ ᱠᱟᱱ, ᱚᱱᱟ ᱟᱛᱳ ᱨᱮᱜᱮ ᱱᱤᱭᱟᱹ ᱵᱷᱤᱰᱤᱭᱳ ᱫᱚᱧ ᱵᱮᱱᱟᱣ ᱮᱫᱟ᱾ ᱩᱱᱠᱩ ᱜᱮᱠᱚ ᱢᱮᱞᱟ ᱦᱚᱪᱚᱭᱮᱫ ᱠᱟᱱᱛᱮ ᱩᱱᱟᱹᱜ ᱟᱵᱚ ᱥᱚᱢᱟᱡᱽ ᱨᱮᱱᱟᱜ ᱤᱡᱽᱡᱚᱛ ᱩᱰᱩᱠ ᱠᱟᱱᱟ, ᱤᱡᱽᱡᱚᱛ ᱩᱰᱩᱠ ᱠᱟᱱᱟ᱾ ᱟᱯᱮ ᱵᱩᱡᱷᱟᱹᱣ ᱠᱟᱜ ᱜᱮᱭᱟ, ᱟᱯᱮ ᱢᱮᱞᱟ ᱦᱚᱪᱚᱭᱮᱫᱟ ᱟᱯᱮ ᱟᱛᱳ ᱨᱮ, ᱥᱮ ᱟᱯᱮ ᱟᱛᱳ ᱨᱮ ᱱᱟᱭᱤᱴ ᱫᱷᱟᱢᱟᱠᱟ ᱦᱚᱪᱚᱭᱮᱫᱟ᱾ ᱵᱟᱰᱟᱭ, ᱱᱟᱥᱮ ᱟᱯᱮ ᱜᱩᱱᱟᱹᱱ ᱞᱟᱜᱟᱣ ᱠᱟᱱᱟ ᱫᱷᱮᱭᱟᱱ ᱛᱮ, ᱪᱮ ᱵᱚᱞᱮ ᱟᱵᱚ ᱟᱛᱳ ᱨᱮ, ᱚᱱᱟ ᱢᱮᱞᱟ ᱟᱛᱳ ᱨᱮ ᱪᱮᱫ ᱪᱤᱠᱟᱹᱜ ᱠᱟᱱᱟ? ᱧᱤᱫᱟᱹ ᱧᱩᱛ ᱠᱩᱲᱤ ᱠᱚᱲᱟ ᱚᱱᱮᱠ ᱯᱨᱚᱠᱟᱨ ᱠᱷᱚᱱ ᱚᱱᱮᱠ ᱟᱛᱳ, ᱚᱱᱟ ᱡᱮᱞᱟ ᱨᱮ, ᱚᱠᱟ ᱡᱮᱞᱟ ᱨᱮ ᱵᱟᱯᱞᱟ ᱦᱩᱭᱩᱜ ᱠᱟᱱᱟ, ᱯᱩᱨᱟᱹ ᱡᱮᱞᱟ ᱨᱮ, ᱭᱟᱱᱤ ᱠᱤ 60, 70, 80, 90 ᱥᱮ 200 ᱴᱚ ᱟᱛᱳ ᱠᱷᱚᱱ ᱦᱚᱲ ᱠᱚ, ᱠᱩᱲᱤ ᱠᱚᱲᱟ ᱠᱚ ᱦᱤᱡᱩᱜ ᱠᱟᱱᱟ, 300 ᱟᱛᱳ ᱠᱷᱚᱱ ᱠᱩᱲᱤ ᱠᱚᱲᱟ ᱠᱚ ᱦᱤᱡᱩᱜ ᱠᱟᱱᱟ᱾ ᱢᱟᱱ ᱞᱮ ᱡᱮ ᱟᱢ ᱛᱤᱱᱟᱹᱜ, 300 ᱟᱛᱳ ᱠᱷᱚᱱ ᱚᱱᱟ ᱯᱨᱚᱠᱷᱚᱸᱰ ᱨᱮ ᱡᱤᱛᱱᱟ ᱵᱷᱤ ᱦᱮᱱᱟᱜ ᱠᱚ, ᱢᱟᱱ ᱞᱮ ᱟᱡ 10 ᱴᱤ ᱠᱚᱲᱟ ᱥᱮ 10 ᱴᱤ ᱠᱩᱲᱤ ᱠᱚ ᱛᱚᱞ ᱞᱮᱱ ᱠᱷᱟᱱ ᱛᱤᱱᱟᱹᱜ ᱦᱚᱲ ᱠᱚ ᱦᱩᱭᱩᱜ ᱠᱟᱱᱟ? ᱟᱨ ᱩᱱᱠᱩ ᱠᱚᱣᱟᱜ ᱠᱩᱲᱤ ᱠᱚᱲᱟ ᱡᱤᱱᱫᱮᱜᱤ ᱵᱮᱨᱵᱟᱫ ᱩᱛᱟᱹᱨᱚᱜ ᱠᱟᱱᱟ᱾ ᱩᱱᱠᱩ ᱢᱟ ᱢᱟᱡᱟ ᱦᱟᱛᱟᱣ ᱨᱮᱠᱚ ᱫᱤᱱ ᱨᱮᱠᱚ ᱞᱤᱱ ᱠᱚ ᱛᱟᱦᱮᱱ ᱠᱟᱱ, ᱞᱮᱠᱤᱱ ᱥᱚᱢᱟᱡᱽ ᱪᱮᱫ ᱠᱟᱛᱮ ᱵᱟᱹᱲᱤᱡᱚᱜ ᱠᱟᱱ, ᱱᱤᱭᱟᱹ ᱩᱱᱠᱩ ᱵᱟᱠᱚ ᱜᱩᱱᱟᱹᱱᱚᱜ ᱠᱟᱱᱟ᱾ ᱟᱨ ᱚᱱᱟ ᱟᱛᱳ ᱨᱮᱱ ᱫᱳᱥᱤᱧ ᱧᱮᱞᱮᱫ ᱠᱚᱣᱟ ᱤᱧ ᱫᱚ, ᱫᱳᱥᱤ ᱚᱠᱟ ᱟᱛᱳ ᱨᱮᱠᱚ ᱢᱮᱞᱟ ᱦᱚᱪᱚᱭᱮᱫ ᱠᱟᱱ, ᱩᱱᱠᱩ ᱜᱮ ᱫᱳᱥᱤᱧ ᱴᱟᱨᱦᱟᱣᱮᱫ ᱠᱚᱣᱟ ᱤᱧ ᱫᱚ᱾ ᱛᱮᱦᱮᱧ ᱠᱷᱚᱡ ᱤᱧᱟᱹᱜ ᱵᱷᱤᱰᱤᱭᱳᱧ ᱟᱲᱟᱜ ᱮᱫᱟ ᱱᱤᱭᱟᱹ, ᱛᱚ ᱱᱤᱭᱟᱹ ᱵᱷᱤᱰᱤᱭᱳ ᱟᱯᱮ ᱞᱟᱹᱜᱤᱫ ᱠᱟᱱᱟ᱾ ᱟᱯᱮ ᱜᱩᱱᱟᱹᱱᱚᱜ ᱯᱮ, ᱢᱮᱞᱟ ᱦᱚᱪᱚᱭ ᱫᱟᱯᱮ, ᱛᱤᱱᱟᱹᱜ ᱠᱩᱲᱤ ᱠᱚᱲᱟᱣᱟᱜ ᱱᱩᱠᱥᱟᱱ ᱦᱩᱭᱩᱜ ᱠᱟᱱᱟ, ᱟᱨ ᱟᱯᱮ ᱪᱮᱫ ᱯᱷᱟᱭᱫᱟ ᱯᱮ ᱧᱟᱢ ᱠᱟᱫᱟ, ᱥᱮ ᱚᱱᱟ ᱟᱛᱳ ᱨᱮᱱ ᱛᱤᱱᱟᱹᱜ ᱯᱚᱭᱥᱟ ᱴᱟᱠᱟ ᱯᱮ ᱠᱟᱢᱟᱣ ᱠᱮᱫᱟ, ᱥᱮ ᱛᱤᱱᱟᱹᱜ ᱫᱚᱞᱟᱱ ᱯᱮ ᱞᱟᱹᱴᱩ ᱞᱟᱹᱴᱩ ᱯᱮ ᱚᱲᱟᱜ ᱠᱮᱫᱟ, 5-10 ᱢᱚᱧᱡᱤᱞᱟ, 15 ᱢᱚᱧᱡᱤᱞᱟ᱾ ᱦᱮᱸ, ᱩᱱᱟᱹᱜ ᱯᱮ ᱚᱲᱟᱜ ᱞᱟᱹᱜᱤᱫ, ᱩᱱᱟᱹᱜ ᱯᱮ ᱞᱟᱹᱴᱩ ᱞᱟᱹᱴᱩ ᱯᱮ ᱚᱲᱟᱜ ᱞᱮᱠᱷᱟᱱ ᱫᱚ ᱦᱮᱸᱧ ᱢᱟᱱᱟᱣ ᱯᱮ ᱜᱮ, ᱦᱮᱸ, ᱚᱲᱟᱜ ᱵᱟᱹᱲᱤᱭᱟᱹ ᱠᱚ ᱢᱮᱞᱟ ᱦᱚᱪᱚ ᱠᱮᱫᱟ, ᱛᱚ ᱩᱱᱟᱹᱜ ᱵᱟᱹᱲᱤᱭᱟᱹ ᱵᱟᱹᱲᱤᱭᱟᱹ ᱯᱚᱭᱥᱟ ᱵᱟᱞᱟ ᱠᱚ ᱦᱩᱭ ᱟᱠᱟᱱᱟ ᱚᱱᱟ ᱟᱛᱳ ᱨᱮᱱ᱾ ᱛᱚᱧ ᱢᱮᱱᱟ ᱵᱚᱞᱮ, ᱦᱮᱸ, ᱯᱚᱭᱥᱟ ᱵᱟᱝ ᱫᱚ ᱠᱟᱢᱟᱣ ᱮᱫᱟ ᱠᱚ, ᱚᱱᱟ ᱛᱮᱠᱚ ᱢᱮᱞᱟ ᱦᱚᱪᱚᱭᱮᱫᱟ᱾ ᱞᱮᱠᱤᱱ ᱱᱤᱛ ᱦᱟᱹᱵᱤᱡ ᱪᱮᱫ ᱦᱮᱱᱟᱜ ᱛᱟᱯᱮᱭᱟ ᱚᱱᱟ ᱟᱛᱳ ᱨᱮ? ᱪᱮᱫ ᱜᱮ ᱵᱟᱝ᱾ ᱚᱱᱠᱟ ᱜᱮ ᱞᱟᱝᱴᱟ ᱜᱮ ᱦᱮᱱᱟᱜ ᱵᱚᱱᱟ, ᱞᱮᱠᱤᱱ ᱢᱟᱡᱟ ᱞᱟᱹᱜᱤᱫ ᱛᱮ ᱫᱤᱥᱚᱢ ᱨᱮᱱ ᱦᱚᱲ ᱵᱚᱱ ᱱᱮᱣᱛᱟᱭᱮᱫ ᱠᱚᱣᱟ, ᱫᱤᱥᱚᱢ ᱨᱮᱱ ᱠᱩᱲᱤ ᱠᱚᱲᱟ ᱵᱚᱱ ᱱᱮᱣᱛᱟᱭᱮᱫ ᱠᱚᱣᱟ᱾ ᱱᱤᱭᱟᱹ ᱟᱯᱮ ᱫᱷᱮᱭᱟᱱ ᱛᱮ ᱜᱩᱱᱟᱹᱱᱚᱜ ᱯᱮ, ᱛᱤᱱᱟᱹᱜ ᱠᱩᱲᱤ ᱠᱚᱲᱟᱣᱟᱜ ᱡᱤᱱᱫᱮᱜᱤ ᱵᱮᱨᱵᱟᱫᱚᱜ ᱠᱟᱱᱟ᱾ ᱛᱮᱦᱮᱧ ᱠᱷᱚᱱ ᱵᱚᱱᱫ ᱛᱟᱵᱚᱱ ᱯᱮ ᱱᱤᱭᱟᱹ ᱠᱚ᱾ ᱢᱮᱞᱟ ᱦᱚᱪᱚᱭ ᱛᱟᱵᱚᱱ ᱯᱮ, ᱵᱟᱹᱧ ᱢᱮᱱᱟ ᱟᱞᱚᱝ, ᱞᱮᱠᱤᱱ ᱴᱟᱭᱤᱢ ᱨᱮᱜᱮ᱾ ᱟᱹᱭᱩᱵ ᱟᱹᱭᱩᱵ ᱛᱮ ᱚᱱᱟ ᱠᱚ ᱢᱮᱞᱟ, ᱫᱤᱱ ᱢᱟᱱ ᱢᱮᱞᱟᱭ ᱯᱮ, ᱟᱨ ᱟᱹᱭᱩᱵ ᱦᱚᱛᱮ ᱦᱚᱛᱮ ᱛᱮ ᱚᱸᱰᱮ ᱠᱷᱚᱡ ᱯᱷᱟᱨᱟᱨᱚᱜ ᱯᱮ᱾ ᱵᱟᱠᱷᱟᱡ ᱤᱧ ᱟᱯᱮ ᱟᱹᱛᱩᱧ ᱦᱤᱡᱩᱜ ᱠᱟᱱᱟ ᱦᱟᱸᱜ᱾ ᱚᱠᱟ ᱚᱠᱟ ᱢᱮᱞᱟ ᱦᱩᱭᱩᱜ ᱠᱟᱱᱟ, ᱚᱱᱟ ᱟᱹᱛᱩᱧ ᱦᱤᱡᱩᱜ ᱠᱟᱱᱟ ᱤᱧ ᱦᱟᱸᱜ᱾ ᱟᱨᱤᱧ ᱥᱟᱣᱟᱞᱮᱫ ᱯᱮᱭᱟ ᱦᱟᱸᱜ᱾ ᱪᱮᱫᱟᱜ ᱤᱧ ᱡᱚᱧ ᱢᱮᱱᱫᱟ, ᱤᱧ ᱠᱟᱹᱢᱤ ᱠᱟᱫᱟ᱾ ᱟᱨ ᱱᱤᱭᱟᱹᱧ ᱠᱟᱹᱢᱤ ᱫᱟᱲᱮᱭᱟᱜ ᱠᱟᱱᱟ ᱥᱮ ᱵᱟᱝ ᱦᱟᱸᱜ᱾ ᱟᱯᱮᱧ ᱱᱤᱛᱚᱜ ᱤᱧ ᱢᱮᱛᱟ ᱯᱮ ᱠᱟᱱᱟ, ᱱᱤᱭᱟᱹ ᱠᱚ ᱵᱟᱹᱜᱤ ᱛᱟᱵᱚᱱ ᱯᱮ, ᱟᱵᱚᱣᱟᱜ ᱥᱚᱢᱟᱡᱽ ᱵᱮᱲᱟ ᱠᱟᱱᱟ᱾ ᱥᱮ ᱟᱯᱮ ᱜᱮ ᱜᱩᱱᱟᱹᱱᱚᱜ ᱯᱮ, ᱟᱯᱮ ᱠᱚᱨᱮᱱ ᱠᱩᱲᱤ ᱠᱚ ᱛᱟᱦᱮᱱ ᱠᱟᱱᱟ, ᱟᱯᱮ ᱠᱳᱞᱮᱫ ᱠᱚᱣᱟ, ᱟᱯᱮ ᱢᱟ ᱚᱲᱟᱜ ᱯᱮ ᱜᱤᱛᱤᱡ ᱠᱚᱜ ᱠᱟᱱ, ᱠᱩᱲᱤ ᱪᱮᱫ ᱮ ᱪᱮᱠᱟᱭᱮᱫᱟ ᱥᱮ ᱠᱚᱲᱟ ᱪᱮᱫ ᱮ ᱪᱮᱠᱟᱭᱮᱫᱟ, ᱱᱤᱭᱟᱹ ᱵᱟᱯᱮ ᱜᱩᱱᱟᱹᱱᱚᱜ ᱠᱟᱱᱟ᱾ ᱟᱯᱮ ᱨᱮᱱ ᱠᱩᱲᱤ ᱜᱮ ᱛᱟᱦᱮᱱ ᱠᱷᱟᱡ, ᱚᱱᱟ ᱟᱹᱛᱩ ᱚᱱᱟ ᱠᱚ ᱤᱭᱟᱹ ᱠᱚ ᱥᱟᱵ ᱞᱮᱠᱷᱟᱡ, ᱥᱮ ᱚᱱᱮ ᱢᱮᱞᱟ ᱟᱲᱮ ᱟᱲᱮ ᱛᱮᱢ ᱧᱮᱞ ᱠᱷᱟᱡ ᱛᱤᱱᱟᱹᱜ ᱡᱚᱸᱰᱨᱟ ᱵᱟᱹᱲᱤᱡᱚᱜ ᱠᱟᱱᱟ, ᱛᱤᱱᱟᱹᱜ ᱠᱚ ᱢᱟᱸᱰᱟᱭᱟ ᱠᱩᱲᱤ ᱠᱚᱲᱟ, ᱟᱹᱰᱤ ᱟᱹᱰᱤ ᱢᱚᱱᱮ ᱞᱟᱜᱟᱣ ᱠᱟᱛᱮ ᱠᱚ ᱢᱟᱸᱰᱟᱭᱮᱫᱟ ᱡᱚᱸᱰᱨᱟ, ᱠᱚᱠᱮ ᱵᱟᱲᱟᱭᱟᱠᱚ ᱧᱤᱫᱟᱹ ᱧᱩᱛ, ᱚᱱᱟ ᱛᱟᱹᱢᱵᱩ ᱟᱲᱮ ᱟᱲᱮ ᱛᱮ, ᱪᱮᱫ ᱟᱲᱮ ᱟᱲᱮ ᱛᱮ᱾ ᱱᱤᱭᱟᱹ ᱠᱚ ᱪᱮᱫ ᱠᱟᱱᱟ ᱵᱚᱭᱦᱟ? ᱱᱟᱥᱮ ᱜᱩᱱᱟᱹᱱᱚᱜ ᱛᱟᱵᱚᱱ ᱯᱮ, ᱫᱤᱢᱟᱜᱽ ᱦᱮᱱᱟᱜ ᱛᱟᱯᱮ ᱠᱷᱟᱡ ᱱᱟᱥᱮ ᱜᱩᱱᱟᱹᱱᱚᱜ ᱯᱮ ᱤᱧᱟᱹᱜ ᱠᱟᱛᱷᱟ ᱨᱮ᱾ ᱟᱨ ᱱᱤᱭᱟᱹ ᱵᱷᱤᱰᱤᱭᱳ ᱡᱟᱦᱟᱸ ᱥᱮ ᱵᱚᱭᱦᱟᱢ ᱧᱮᱞ ᱮᱫᱟ, ᱥᱮᱭᱟᱨ ᱢᱮ᱾ ᱩᱱᱠᱩ ᱚᱠᱟ ᱟᱛᱳ ᱢᱮᱞᱟ ᱦᱩᱭᱩᱜ ᱠᱟᱱᱟ, ᱚᱱᱟ ᱟᱛᱳ ᱱᱤᱭᱟᱹ ᱵᱷᱤᱰᱤᱭᱳ ᱵᱷᱮᱡᱟ ᱢᱮ᱾ ᱧᱮᱞᱮᱫ ᱠᱟᱱ ᱜᱮᱭᱟ ᱯᱮ ᱛᱤᱱᱟᱹᱜ ᱠᱩᱲᱤ ᱠᱚᱲᱟᱣᱟᱜ ᱡᱤᱱᱫᱮᱜᱤ ᱵᱮᱨᱵᱟᱫᱚᱜ ᱠᱟᱱᱟ, ᱡᱚᱛᱚ ᱯᱮ ᱧᱮᱞ ᱮᱫᱟ, ᱠᱚᱠᱮ ᱵᱟᱲᱟᱭᱟᱠᱚ᱾ ᱞᱮᱠᱤᱱ ᱟᱵᱚ ᱚᱱᱟ ᱛᱷᱚᱲᱟ ᱵᱚᱱ ᱜᱩᱱᱟᱹᱱᱚᱜᱼᱟ᱾ ᱟᱵᱚ ᱢᱟᱥᱛᱤ ᱦᱳᱱᱟ ᱪᱟᱦᱤᱭᱮ, ᱢᱟᱡᱟ ᱦᱳᱱᱟ ᱪᱟᱦᱤᱭᱮ᱾ 5 ᱢᱤᱱᱤᱴ ᱨᱮᱱᱟᱜ ᱢᱟᱡᱟ, ᱡᱤᱱᱫᱮᱜᱤ ᱵᱷᱚᱨ ᱟᱵᱚᱣᱟᱜ ᱥᱚᱢᱟᱡᱽ ᱵᱮᱨᱵᱟᱫ ᱩᱛᱟᱹᱨᱚᱜ ᱠᱟᱱ ᱛᱟᱵᱚᱱᱟ᱾ ᱱᱤᱭᱟᱹ ᱫᱚ ᱵᱟᱯᱮ ᱜᱩᱱᱟᱹᱱᱚᱜ ᱠᱟᱱᱟ᱾ ᱡᱚᱵ ᱠᱷᱚᱡ ᱦᱟᱨᱟᱣ ᱠᱟᱱᱟ, ᱱᱤᱭᱟᱹ ᱜᱤᱧ ᱧᱮᱞ ᱮᱫᱟ, ᱦᱟᱱᱟ ᱟᱛᱳ ᱢᱮᱞᱟ, ᱱᱤᱭᱟᱹ ᱟᱛᱳ ᱢᱮᱞᱟ, ᱦᱟᱱᱟ ᱟᱛᱳ ᱱᱟᱭᱤᱴ ᱫᱷᱟᱢᱟᱠᱟ, ᱱᱤᱭᱟᱹ ᱟᱛᱳ ᱱᱟᱭᱤᱴ ᱫᱷᱟᱢᱟᱠᱟ, ᱱᱤᱭᱟᱹ ᱪᱮᱫ ᱠᱟᱱᱟ? ᱱᱤᱭᱟᱹ ᱠᱚ ᱮᱠᱮᱱ ᱪᱮᱫ ᱠᱟᱱᱟ? ᱠᱟᱪᱨᱟ ᱨᱮᱱᱟᱜ ᱰᱷᱮᱨ ᱠᱟᱱᱟ᱾ ᱩᱱᱟᱹᱜ ᱦᱚᱲ ᱠᱚ ᱦᱤᱡᱩᱜ ᱠᱟᱱᱟ ᱫᱤᱥᱚᱢ ᱨᱮᱱ, ᱞᱮᱠᱤᱱ ᱵᱟᱵᱚᱱ ᱵᱩᱡᱷᱟᱹᱣ ᱮᱫᱟ ᱪᱮᱫ ᱯᱷᱟᱭᱫᱟ ᱵᱚᱱ ᱧᱟᱢ ᱠᱟᱫᱟ ᱱᱤᱛᱚᱜ ᱢᱮᱞᱟ ᱠᱟᱛᱮ ᱨᱮ᱾ ᱵᱟᱹᱧ ᱢᱮᱛᱟᱭᱮᱫ ᱯᱮᱭᱟ, ᱢᱟᱱᱟᱭᱮᱫ ᱯᱮᱭᱟ ᱢᱮᱞᱟ ᱫᱚ ᱵᱚᱞᱮ ᱟᱞᱚᱯᱮ ᱢᱮᱞᱟ ᱦᱚᱪᱚᱭᱟ, ᱢᱮᱞᱟ ᱦᱚᱪᱚᱭ ᱯᱮ, ᱞᱮᱠᱤᱱ ᱫᱤᱱ ᱨᱮ, ᱫᱤᱱ ᱨᱮᱫᱚ ᱟᱨ ᱚᱱᱟ ᱟᱜᱮ ᱫᱤᱱ ᱨᱮᱯᱮ ᱢᱮᱞᱟ ᱦᱚᱪᱚ ᱞᱮᱠᱷᱟᱡ ᱛᱚ ᱟᱯᱮᱭᱟᱜ ᱥᱳᱪ, ᱟᱯᱮᱭᱟᱜ ᱜᱩᱱᱟᱹᱱ ᱦᱚᱸ ᱵᱚᱫᱚᱞ ᱩᱛᱟᱹᱨᱚᱜᱼᱟ᱾ ᱦᱟᱨᱮ ᱠᱩᱲᱤ ᱠᱚᱲᱟ ᱜᱩᱱᱟᱹᱱ ᱵᱚᱫᱚᱞ ᱩᱛᱟᱹᱨᱚᱜᱼᱟ᱾ ᱱᱤᱭᱟᱹ ᱫᱷᱮᱭᱟᱱ ᱠᱚ ᱫᱚᱦᱚᱭᱮᱫᱟ ᱵᱚᱞᱮ ᱦᱟᱱᱟ ᱢᱮᱞᱟ ᱦᱤᱡᱩᱜ ᱠᱟᱱᱟ, ᱚᱱᱟ ᱢᱮᱞᱟ ᱨᱮ ᱠᱚᱲᱟ ᱥᱚᱸᱜᱮ ᱧᱟᱯᱟᱢᱚᱜᱼᱟ, ᱠᱩᱲᱤ ᱜᱩᱱᱟᱹᱱᱚᱜ ᱠᱟᱱᱟ, ᱟᱨ ᱦᱟᱱᱟ ᱥᱮ ᱠᱚᱲᱟᱭ ᱜᱩᱱᱟᱹᱱᱚᱜ ᱠᱟᱱᱟ, ᱦᱟᱱᱟ ᱢᱮᱞᱟ ᱦᱤᱡᱩᱜ ᱠᱟᱱᱟ, ᱚᱱᱟ ᱨᱮ ᱚᱸᱰᱮ, ᱚᱱᱟ ᱨᱮ ᱠᱩᱲᱤ ᱴᱷᱮᱱ ᱧᱟᱯᱟᱢᱚᱜᱼᱟ᱾ ᱥᱮ ᱱᱚᱰᱮ ᱵᱟᱨᱦᱮ, ᱟᱞᱮ ᱵᱟᱨᱦᱮ ᱨᱮ, ᱵᱟᱨᱦᱮ ᱠᱚ ᱠᱷᱟᱴᱟᱜ ᱠᱟᱱᱟ ᱟᱨ ᱠᱚ ᱠᱩᱲᱤ ᱠᱚ, ᱠᱚᱲᱟ ᱠᱚ, ᱩᱱᱠᱩ ᱢᱮᱱᱟ, "ᱦᱟᱱᱟ ᱢᱮᱞᱟ ᱨᱤᱧ ᱪᱟᱞᱟᱜ ᱤᱧ ᱧᱟᱯᱟᱢᱚᱜ ᱠᱩᱲᱤ ᱴᱷᱮᱡ", ᱵᱚᱞᱮ ᱟᱠᱚᱣᱟᱜ ᱠᱟᱹᱢᱤ ᱪᱷᱳᱲ ᱠᱟᱛᱮ ᱢᱮᱞᱟ ᱫᱚᱠᱚ ᱪᱟᱞᱟᱜ ᱠᱟᱱᱟ, ᱥᱮ ᱠᱟᱢ ᱪᱷᱳᱲ ᱠᱟᱛᱮ ᱥᱮ ᱱᱚᱠᱨᱤ ᱪᱷᱳᱲ ᱠᱟᱛᱮ ᱢᱮᱞᱟ ᱧᱮᱞ᱾ ᱭᱟᱱᱤ ᱛᱤᱱᱟᱹᱜ ᱠᱮᱨᱤᱭᱟᱨ ᱵᱮᱨᱵᱟᱫᱚᱜ ᱠᱟᱱ ᱛᱟᱵᱚᱱᱟ, ᱱᱤᱭᱟᱹ ᱵᱟᱨᱮ ᱫᱚ ᱜᱩᱱᱟᱹᱱᱚᱜ ᱠᱟᱱᱟ᱾ ᱟᱜᱟᱨ ᱱᱤᱭᱟᱹ ᱟᱯᱮ ᱱᱤᱭᱟᱹ ᱢᱮᱞᱟ ᱵᱮᱱᱟᱣ ᱥᱮ ᱵᱚᱱᱫ ᱞᱮᱠᱷᱟᱡ ᱵᱟᱝ, ᱧᱮᱞ ᱯᱮ, ᱜᱮᱨᱮᱱᱴᱤᱧ ᱢᱮᱛᱟ ᱯᱮ ᱠᱟᱱᱟ, ᱟᱵᱚᱣᱟᱜ ᱥᱚᱢᱟᱡᱽ ᱵᱚᱫᱚᱞᱚᱜ ᱜᱮᱭᱟ, ᱟᱵᱚᱣᱟᱜ ᱥᱳᱪ ᱵᱚᱫᱚᱞᱚᱜ ᱜᱮᱭᱟ᱾ ᱜᱮᱨᱮᱱᱴᱤ ᱠᱮ ᱥᱟᱛᱷ ᱤᱧ ᱚᱞ ᱠᱟᱛᱮᱧ ᱢᱮᱛᱟ ᱯᱮ ᱠᱟᱱᱟ ᱱᱤᱭᱟᱹ ᱵᱷᱤᱰᱤᱭᱳ ᱠᱮ ᱢᱟᱫᱽᱫᱷᱚᱢ ᱛᱮ ᱤᱧ᱾ ᱱᱟᱥᱮ ᱵᱚᱱᱫ ᱛᱟᱵᱚᱱ ᱯᱮ ᱱᱟᱭᱤᱴ ᱫᱷᱟᱢᱟᱠᱟ᱾ ᱟᱵᱚᱣᱟᱜ ᱧᱮᱞ ᱢᱮ, ᱟᱵᱚᱣᱟᱜ ᱯᱚᱨᱤᱵᱚᱨᱛᱚᱱ ᱧᱮᱞ ᱢᱮ ᱪᱮᱫ ᱞᱮᱠᱟ ᱦᱩᱭᱩᱜ ᱠᱟᱱᱟ ᱦᱟᱸᱜ᱾ ᱵᱚᱱᱫ ᱞᱟᱜᱟ ᱛᱟᱵᱚᱱ ᱯᱮ ᱱᱤᱭᱟᱹ, ᱛᱚᱵᱮ ᱧᱮᱞ ᱯᱮ ᱦᱟᱸᱜ ᱡᱮ ᱵᱚᱞᱮ ᱛᱤᱱᱟᱹᱜ ᱵᱟᱹᱲᱤᱡ ᱜᱩᱱᱟᱹᱱ ᱤᱭᱟᱹ ᱨᱟᱠᱟᱵᱚᱜ ᱛᱟᱠᱚᱣᱟ ᱠᱩᱲᱤ ᱠᱚᱲᱟᱣᱟᱜ᱾ ᱚᱱᱟ ᱡᱚᱵ ᱜᱮᱠᱚ ᱤᱭᱟᱹ ᱠᱩᱲᱤ ᱠᱚᱲᱟ ᱠᱚ ᱫᱩᱞᱟᱹᱲ ᱠᱚ ᱠᱩᱥᱤᱭᱮᱫᱟ ᱵᱟᱝ, ᱠᱷᱟᱹᱞᱤ ᱢᱮᱞᱟ ᱠᱚ ᱫᱤᱥᱟᱹᱭᱮᱫᱟ, ᱢᱮᱞᱟ ᱨᱮᱵᱚᱱ ᱧᱟᱯᱟᱢᱚᱜᱼᱟ, ᱢᱮᱞᱟ ᱨᱮᱵᱚᱱ ᱧᱟᱯᱟᱢᱚᱜᱼᱟ᱾ ᱣᱟᱭᱥᱮ ᱦᱚᱸ ᱟᱵᱚᱣᱟᱜ ᱥᱚᱢᱟᱡᱽ ᱢᱟ ᱵᱟᱹᱲᱤᱡ ᱜᱮ, ᱟᱛᱳ ᱟᱛᱳ ᱨᱮᱠᱚ ᱡᱟᱶᱟᱭᱚᱜ ᱠᱟᱱ᱾ ᱱᱤᱭᱟᱹ ᱠᱚ ᱱᱟᱥᱮ ᱜᱩᱱᱟᱹᱱ ᱦᱳᱱᱟ ᱪᱟᱦᱤᱭᱮ, ᱠᱷᱟᱹᱞᱤ ᱢᱮᱞᱟ ᱠᱟᱛᱮ ᱦᱚᱸ ᱵᱟᱝ ᱦᱩᱭᱩᱜ ᱠᱟᱱᱟ᱾ ᱪᱮᱫ ᱤᱧ ᱨᱚᱲᱟ ᱟᱯᱮ ᱴᱷᱮᱡ? ᱨᱚᱲ ᱠᱟᱛᱮ ᱦᱚᱸ ᱟᱸᱡᱚᱢᱟ ᱥᱮ ᱵᱟᱯᱮ ᱟᱸᱡᱚᱢᱟ ᱮᱱᱛᱮ ᱵᱟᱹᱧ ᱵᱟᱲᱟᱭᱟ᱾ ᱦᱳᱭ, ᱢᱮᱞᱟ ᱦᱤᱡᱩᱜ ᱠᱟᱱᱟ ᱦᱟᱸᱜ, ᱚᱱᱟ ᱛᱤᱱᱟᱹᱜ ᱠᱩᱲᱤ ᱠᱚᱲᱟ ᱠᱚ ᱡᱤᱱᱫᱮᱜᱤ ᱵᱮᱨᱵᱟᱫᱚᱜ ᱛᱟᱠᱚᱣᱟ ᱦᱟᱸᱜ, ᱧᱮᱞ ᱠᱚᱯᱮ ᱟᱯᱮ ᱦᱟᱸᱜ, ᱢᱮᱫ ᱛᱮ ᱧᱮᱞ ᱠᱚᱯᱮ ᱦᱟᱸᱜ᱾ ᱛᱮ ᱵᱷᱟᱹᱭ, ᱥᱟᱯᱱᱤ ᱢᱮᱞᱟ ᱦᱩᱭᱩᱜ ᱠᱟᱱᱟ ᱦᱟᱸᱜ, ᱱᱚᱜᱼᱚᱭ ᱥᱩᱨ ᱜᱮ ᱦᱤᱡᱩᱜ ᱠᱟᱱᱟ ᱦᱟᱸᱜ, ᱟᱫᱷᱚᱲᱟ ᱢᱮᱞᱟ ᱦᱩᱭᱩᱜ ᱠᱟᱱᱟ ᱦᱟᱸᱜ, ᱧᱮᱞ ᱛᱟᱵᱚᱱ ᱯᱮ ᱦᱟᱸᱜ, ᱢᱚᱡᱽ ᱛᱮ ᱱᱚᱞᱟᱣ ᱛᱟᱵᱚᱱ ᱯᱮ ᱦᱟᱸᱜ, ᱟᱨ ᱢᱚᱡᱽ ᱛᱮ ᱠᱩᱲᱤ ᱠᱚᱲᱟ ᱱᱚᱞᱟᱣ ᱠᱚᱯᱮ, ᱵᱚᱞᱮ ᱛᱤᱱᱟᱹᱜ ᱠᱚ ᱤᱭᱟᱹ ᱠᱚᱠᱮ ᱵᱟᱲᱟᱭ ᱠᱟᱱᱟ, ᱛᱤᱱᱟᱹᱜ ᱠᱚ ᱦᱟᱹᱢᱵᱩᱫᱚᱜ ᱠᱟᱱᱟ ᱧᱤᱫᱟᱹ᱾ ᱱᱤᱭᱟᱹ ᱨᱚᱲᱮᱫ ᱠᱟᱱ ᱛᱷᱚᱲᱟ ᱪᱟᱬ ᱯᱮ ᱟᱹᱭᱠᱟᱹᱣᱟ, ᱞᱮᱠᱤᱱ ᱱᱤᱭᱟᱹ ᱥᱟᱹᱦᱤ ᱠᱟᱛᱷᱟ ᱠᱟᱱᱟ᱾ ᱵᱚᱭᱦᱟ, ᱟᱹᱰᱤ ᱟᱸᱴ ᱥᱚᱢᱟᱡᱽ ᱵᱟᱹᱲᱤᱡᱚᱜ ᱠᱟᱱ ᱛᱟᱵᱚᱱᱟ, ᱜᱩᱱᱟᱹᱱᱚᱜ ᱛᱟᱵᱚᱱ ᱯᱮ᱾ ᱵᱟᱯᱮ ᱜᱩᱱᱟᱹᱱᱚᱜ ᱠᱷᱟᱱ ᱤᱧ ᱜᱩᱱᱟᱹᱱ ᱦᱚᱪᱚᱭᱮᱫ ᱯᱮᱭᱟ ᱱᱤᱛᱚᱜ ᱦᱟᱸᱜ᱾ ᱱᱤᱛᱚᱜ ᱪᱮᱫ ᱠᱟᱱ ᱠᱟᱛᱷᱟᱧ ᱩᱴᱠᱟᱹᱣ ᱫᱟ ᱤᱧ ᱦᱟᱸᱜ᱾ ᱢᱟ ᱛᱚᱵᱮ, ᱡᱟᱦᱟᱸᱭ ᱨᱚᱲ ᱵᱟᱹᱲᱤᱡ ᱠᱮᱫ ᱠᱷᱟᱡ ᱫᱚ ᱢᱟᱯᱷᱤᱧ ᱠᱷᱚᱡᱚᱜᱼᱟ, ᱞᱮᱠᱤᱱ ᱫᱤᱢᱟᱜᱽ ᱞᱟᱜᱟᱣ ᱛᱟᱵᱚᱱ ᱯᱮ᱾ ᱢᱟ ᱛᱚᱵᱮ, ᱡᱚᱛᱚ ᱠᱚᱧ ᱛᱚᱨᱚᱯ ᱠᱷᱚᱡ ᱫᱩᱞᱟᱹᱲ ᱯᱮ, ᱡᱚᱦᱟᱨ᱾